ᱥᱚᱢᱟᱡᱽ᱾ ᱱᱩᱠᱩ ᱮᱴᱟᱜ ᱦᱚᱲ ᱫᱚ ᱪᱤᱞᱤ ᱵᱚᱞᱮ ᱟᱵᱚ ᱫᱚ ᱪᱚᱞᱛᱟ ᱯᱷᱤᱨᱛᱟ ᱠᱳᱱᱳ ᱡᱤᱞ ᱠᱚ ᱵᱩᱡᱽ ᱟᱠᱟᱫ ᱵᱮᱱᱟ ᱥᱮ ᱪᱮᱫ? ᱠᱤ ᱡᱟᱦᱟᱸᱭ ᱢᱚᱱᱮ ᱱᱚᱪᱟᱣ ᱠᱟᱛᱮ ᱪᱟᱞᱟᱜᱼᱟ ᱵᱟᱥ? ᱦᱮᱸ? ᱢᱚᱛᱞᱚᱵ ᱪᱮᱫ ᱠᱟᱱᱟ ᱱᱚᱣᱟ ᱠᱚᱫᱚ? ᱟᱠᱷᱤᱨ ᱛᱤᱱᱟᱹᱜ ᱵᱟᱨᱫᱟᱥᱛᱟ? ᱟᱵᱚᱣᱟᱜ ᱦᱟᱥᱟ, ᱟᱵᱚᱣᱟᱜ ᱤᱭᱟᱹ ᱫᱟᱲᱮ, ᱥᱚᱵ ᱪᱤᱡᱽ᱾ ᱟᱨ ᱵᱤᱴᱤ ᱛᱟᱠᱚ ᱡᱚᱛᱚ ᱦᱚᱲ ᱯᱮ ᱢᱮᱛᱟ ᱵᱚᱱᱟ ᱱᱟ᱾ ᱟᱪᱪᱷᱟ, ᱞᱟᱹᱭ ᱯᱮ ᱥᱮ, ᱟᱵᱚᱣᱟᱜ ᱦᱚᱲᱢᱚ ᱨᱮ ᱡᱟᱦᱟᱸ ᱛᱤᱱᱟᱹᱜ ᱛᱟᱠᱟᱛ ᱢᱮᱱᱟᱜᱼᱟ, ᱫᱤᱠᱩ ᱯᱩᱥᱤ ᱨᱮ ᱢᱮᱱᱟᱜᱼᱟ ᱱᱟ? ᱦᱮᱸ? ᱞᱟᱡ ᱯᱷᱩᱞᱟᱹᱣ ᱠᱟᱛᱮ ᱱᱟ ᱵᱤᱨ ᱵᱩᱨᱩ ᱵᱚ ᱪᱟᱞᱟᱜ ᱠᱟᱱᱟ ᱱᱟ᱾ ᱥᱟᱦᱟᱱ ᱵᱚ ᱟᱹᱜᱩᱭᱮᱫᱟ, ᱥᱟᱠᱟᱢ ᱵᱚ ᱟᱹᱜᱩᱭᱮᱫᱟ, ᱫᱟᱹᱛᱟᱹᱱᱤ ᱵᱚ ᱟᱹᱜᱩᱭᱮᱫᱟ, ᱟᱹᱜᱩᱭᱮᱫᱟ ᱵᱚ ᱥᱮ ᱵᱟᱝ? ᱦᱮᱸ? ᱦᱩᱲᱩ ᱵᱚ ᱨᱚᱦᱚᱭᱮᱫᱟ ᱱᱟ᱾ ᱦᱮᱸ? ᱛᱤᱥ ᱵᱚ ᱢᱮᱱᱫᱟ, ᱛᱤᱥ ᱵᱚ ᱜᱤᱛᱤᱡ ᱠᱚᱜ ᱠᱟᱱᱟ? ᱵᱟᱝ᱾ ᱛᱚ ᱡᱚᱵ ᱦᱚᱲᱢᱚ ᱨᱮ ᱤᱱᱟᱹᱜ ᱫᱟᱲᱮ ᱢᱮᱱᱟᱜᱼᱟ, ᱵᱷᱟᱞᱮ ᱵᱟᱵᱚ ᱧᱮᱞᱚᱜ ᱠᱟᱱᱟ, ᱪᱤᱠᱟᱹᱲ ᱮᱱᱟ, ᱠᱳᱭ ᱵᱟᱛ ᱵᱟᱝ᱾ ᱡᱟᱦᱟᱸ ᱫᱟᱜ ᱨᱮ ᱥᱤᱛᱩᱝ ᱨᱮ ᱛᱟᱦᱮᱱᱟ, ᱩᱱᱤ ᱫᱚ ᱵᱟᱭ ᱧᱮᱞᱚᱜᱼᱟ ᱪᱤᱠᱟᱹᱲ᱾ ᱦᱮᱸ? ᱞᱮᱠᱤᱱ ᱯᱷᱤᱨ ᱵᱷᱤ ᱟᱵᱚ ᱠᱷᱚᱡ ᱫᱟᱲᱮ ᱚᱠᱚᱭ ᱦᱚᱸ ᱵᱟᱹᱱᱩᱜᱼᱟ᱾ ᱛᱚ ᱛᱤᱦᱤᱧ ᱪᱮᱫ ᱱᱤᱭᱟᱹ ᱦᱟᱞ ᱠᱟᱱᱟ ᱠᱤ ᱟᱵᱚ ᱡᱚᱛᱚ ᱱᱟᱠᱚ ᱱᱚᱝᱠᱟᱭᱟᱵᱚᱱ ᱫᱚ? ᱛᱤᱱᱟᱹᱜ ᱫᱤᱱ ᱱᱚᱣᱟ ᱵᱚ ᱵᱟᱨᱫᱟᱥᱟ? ᱛᱤᱱᱟᱹᱜ ᱫᱤᱱ? ᱱᱚᱝᱠᱟ ᱫᱚ ᱵᱟᱝ ᱪᱟᱞᱟᱜᱼᱟ᱾ ᱦᱮᱸ, ᱤᱧ ᱡᱟᱵ ᱱᱚᱣᱟ ᱫᱚᱨᱚᱫ ᱤᱧ ᱵᱩᱡᱽ ᱫᱟ, ᱛᱚ ᱟᱯᱮ ᱦᱚᱸ ᱛᱚ ᱠᱚᱴᱷᱤᱱ ᱫᱚᱨᱚᱫ, ᱟᱯᱮ ᱦᱚᱸ ᱡᱚᱨᱩᱨ ᱯᱮ ᱵᱩᱡᱮᱫ ᱠᱟᱱ ᱜᱮᱭᱟ ᱱᱚᱣᱟ ᱫᱚ᱾ ᱛᱤᱦᱤᱧ ᱠᱷᱚᱱ ᱤᱧ ᱢᱮᱱ ᱫᱟ, ᱡᱚᱛᱚ ᱵᱟᱹᱛᱤ ᱪᱟᱠᱩ ᱫᱟᱛᱨᱚᱢ ᱯᱮ ᱤᱫᱤᱭᱟ, ᱤᱧ ᱥᱟᱹᱨᱤ ᱥᱟᱹᱨᱤᱧ ᱞᱟᱹᱭ ᱟᱯᱮ ᱠᱟᱱᱟ, ᱢᱟᱡᱟᱠ ᱵᱟᱝ᱾ ᱟᱨ ᱦᱟᱨ ᱦᱚᱲᱟᱜ ᱵᱤᱴᱤ ᱛᱟᱯᱮ ᱠᱟᱹᱴᱤᱡ ᱠᱷᱚᱱ ᱞᱟᱹᱴᱩ ᱯᱟᱹᱛᱤ ᱯᱮ ᱫᱚᱦᱚᱭᱟ ᱱᱟ ᱪᱟᱠᱩ᱾ ᱟᱨ ᱡᱟᱦᱟᱸᱭ ᱵᱟᱵᱟ ᱦᱚᱲᱟᱜ ᱥᱮ ᱠᱚ ᱟᱱᱟᱪᱟᱨ ᱯᱮᱭᱟ ᱥᱮ, ᱚᱱᱟ ᱡᱤᱱᱤᱥ ᱜᱮᱯᱮ ᱜᱮᱫ ᱛᱟᱠᱚᱣᱟ ᱦᱚᱴᱚᱜ ᱦᱚᱸ᱾ ᱟᱨ ᱵᱟᱝ ᱵᱟᱨᱫᱟᱥᱚᱜᱼᱟ ᱱᱟ᱾ ᱦᱮᱸ? ᱢᱤᱫᱴᱮᱡ ᱜᱷᱚᱴᱱᱟ ᱮᱴᱟᱜ ᱫᱤᱠᱩ ᱯᱩᱥᱤ ᱴᱷᱮᱱ ᱵᱟᱝ ᱦᱩᱭᱩᱜ ᱠᱟᱱ, ᱩᱱᱠᱩ ᱨᱮᱱ ᱟᱭᱢᱟ ᱟᱭᱢᱟ ᱟᱨ ᱪᱤᱠᱟᱹᱲ ᱢᱮᱱᱟᱜ ᱠᱚ, ᱵᱟᱹᱱᱩᱜ ᱠᱚᱣᱟ ᱥᱮ ᱪᱮᱫ ᱱᱟ? ᱮᱥᱮᱞ ᱥᱟᱯᱷᱟ ᱢᱮᱱᱟᱜ ᱠᱚᱣᱟ, ᱵᱟᱦᱨᱮ ᱨᱮᱠᱚ ᱪᱟᱞᱟᱜ ᱠᱟᱱᱟ, ᱵᱟᱠᱚ ᱪᱟᱞᱟᱜ ᱠᱟᱱᱟ? ᱦᱮᱸ? ᱩᱱᱠᱩ ᱪᱮᱛᱟᱱ ᱨᱮᱢᱟ ᱪᱤᱞᱤ ᱜᱮ ᱵᱟᱝ ᱠᱚ ᱟᱱᱟᱪᱟᱨᱮᱫ ᱠᱟᱱ, ᱟᱵᱚ ᱜᱮ ᱪᱤᱠᱟᱹ ᱱᱟ? ᱦᱮᱸ? ᱛᱤᱱᱟᱹᱜ ᱢᱚᱡᱽ ᱢᱮᱱᱟᱜ ᱵᱚᱱᱟ ᱱᱟ? ᱦᱮᱸ? ᱛᱚ ᱤᱥᱤᱞᱤᱭᱮ ᱠᱤ ᱟᱵᱚ ᱵᱚ ᱨᱮᱸᱜᱮᱡ ᱜᱮᱭᱟ, ᱱᱟᱪᱟᱨ ᱜᱮᱭᱟ ᱵᱚᱱ, ᱟᱨ ᱟᱵᱚᱨᱮᱱ ᱫᱟᱫᱟ ᱛᱟᱠᱚ ᱠᱟᱠᱟ ᱛᱟᱠᱚ ᱪᱮᱫ ᱵᱟᱠᱚ ᱨᱚᱲ ᱫᱟᱲᱮᱭᱟᱜ ᱠᱟᱱᱟ ᱤᱥ ᱣᱟᱡᱟ ᱛᱮ? ᱟᱵᱚ ᱫᱚ ᱱᱚᱝᱠᱟ ᱵᱟᱝ ᱪᱟᱞᱟᱜᱼᱟ᱾ ᱡᱟᱦᱟᱸᱭ ᱜᱮ ᱡᱟᱦᱟᱱᱟᱜ ᱨᱟᱡᱽᱱᱤᱛᱤ ᱯᱟᱨᱴᱤ ᱨᱮ ᱢᱮᱱᱟᱭ, ᱵᱤᱡᱮᱯᱤ ᱨᱮ ᱢᱮᱱᱟᱭ, ᱟᱡᱥᱩ ᱨᱮ ᱢᱮᱱᱟᱭ, ᱡᱮᱮᱞᱠᱮᱢ ᱨᱮ ᱢᱮᱱᱟᱭ, ᱡᱮᱮᱢᱮᱢ ᱨᱮ ᱢᱮᱱᱟᱭ, ᱠᱚᱝᱜᱨᱮᱥ ᱨᱮ ᱢᱮᱱᱟᱭ, ᱚᱱᱟ ᱥᱟᱞᱟᱜ ᱠᱳᱭ ᱢᱚᱛᱞᱚᱵ ᱵᱟᱝ᱾ ᱯᱮᱦᱞᱮ ᱠᱟᱱᱟ ᱥᱚᱢᱟᱡᱽ, ᱟᱨ ᱛᱟᱵ ᱠᱟᱱᱟ ᱨᱟᱡᱽᱱᱤᱛᱤ᱾ ᱱᱚᱣᱟ ᱫᱤᱥᱟᱹ ᱫᱚᱦᱚᱭ ᱯᱮ᱾ ᱮᱠᱮᱱ ᱯᱮ ᱤᱧ ᱫᱚ ᱡᱮᱮᱢᱮᱢ ᱠᱚ ᱠᱟᱱᱟ, ᱤᱧ ᱫᱚ ᱠᱚᱝᱜᱨᱮᱥ ᱠᱚ ᱠᱟᱱᱟ, ᱩᱱᱤ ᱵᱟᱭ ᱨᱚᱲᱮ, ᱩᱱᱤ ᱟᱡᱥᱩ ᱨᱮᱱ ᱠᱟᱱᱟ, ᱩᱱᱤ ᱡᱮᱮᱞᱠᱮᱢ, ᱱᱚᱣᱟ ᱫᱚ ᱵᱟᱝ᱾ ᱯᱟᱨᱴᱤ ᱦᱤᱡᱩᱜᱼᱟ, ᱪᱟᱞᱟᱜᱼᱟ, ᱪᱟᱵᱟᱜᱼᱟ᱾ ᱥᱚᱢᱟᱡᱽ ᱦᱟᱢᱮᱥᱟ ᱛᱟᱦᱮᱱᱟ᱾ ᱦᱮᱸ? 1855 ᱤᱥᱣᱤ ᱨᱮ ᱥᱤᱫᱷᱩ ᱠᱟᱹᱱᱦᱩ ᱯᱷᱩᱞᱳ ᱡᱷᱟᱱᱳ ᱟᱯᱱᱟᱨ ᱥᱚᱢᱟᱡᱽ ᱨᱮᱱ ᱵᱤᱴᱤ ᱟᱭᱳᱣᱟᱜ ᱤᱡᱽᱡᱚᱛ ᱵᱟᱧᱪᱟᱣ ᱞᱟᱹᱜᱤᱫ, ᱡᱟᱢᱤᱱ ᱵᱟᱧᱪᱟᱣ ᱞᱟᱹᱜᱤᱫ ᱱᱟ, ᱩᱱᱠᱩ ᱛᱤᱱᱟᱹᱜ ᱯᱟᱲᱦᱟᱣ ᱞᱤᱠᱷᱟᱹ ᱠᱚ ᱛᱟᱦᱮᱸ ᱠᱟᱱᱟ, ᱩᱱᱠᱩ ᱵᱨᱤᱴᱤᱥ ᱥᱚᱨᱠᱟᱨ ᱥᱟᱢᱱᱮ ᱨᱮ ᱵᱟᱠᱚ ᱡᱷᱩᱠᱟᱹᱣ ᱞᱮᱱᱟ᱾ ᱦᱮᱸ? ᱟᱨ ᱛᱤᱱ ᱟᱵᱚᱣᱟᱜ ᱤᱡᱽᱡᱚᱛ, ᱟᱵᱚᱣᱟᱜ ᱦᱟᱥᱟ, ᱟᱵᱚᱣᱟᱜ ᱵᱷᱟᱥᱟ, ᱟᱵᱚᱣᱟᱜ ᱥᱚᱝᱥᱠᱨᱤᱛᱤ ᱵᱟᱧᱪᱟᱣ ᱞᱟᱹᱜᱤᱫ ᱵᱟᱯᱮ ᱩᱰᱩᱠ ᱫᱟᱲᱮᱭᱟᱜ ᱠᱟᱱᱟ? ᱦᱮᱸ? ᱚᱠᱚᱭ ᱴᱷᱮᱡ ᱵᱚᱛᱚᱨ ᱵᱟᱹᱱᱩᱜᱼᱟ, ᱫᱤᱠᱩ ᱯᱩᱥᱤ ᱴᱷᱮᱡ, ᱪᱤᱞᱤ ᱴᱷᱮᱡ ᱜᱮ ᱵᱚᱛᱚᱨ ᱨᱮᱱᱟᱜ ᱵᱟᱹᱱᱩᱜ ᱠᱟᱱᱟ᱾ ᱠᱩᱲᱢᱤ ᱴᱷᱮᱡ ᱪᱮᱫ ᱯᱮ, ᱠᱩᱲᱢᱤ ᱴᱷᱮᱡ ᱪᱮᱫ ᱨᱮᱱᱟᱜ ᱠᱟᱱᱟ? ᱩᱱᱠᱩ ᱡᱚᱛᱚ ᱠᱚ ᱮᱠᱡᱩᱴ ᱪᱟᱵᱟᱭᱮᱱᱟ ᱥᱮ ᱵᱟᱝ ᱱᱟ? ᱢᱤᱫ ᱫᱷᱟᱣ ᱮ ᱦᱚᱦᱚᱭᱟ ᱠᱚ ᱫᱟᱹᱲ ᱩᱰᱩᱠᱚᱜ ᱠᱟᱱᱟ᱾ ᱟᱵᱚ ᱜᱚᱴᱟ ᱥᱟᱱᱛᱷᱟᱞ ᱯᱟᱨᱜᱟᱱᱟ, ᱠᱚᱞᱦᱟᱱ, ᱥᱤᱝᱵᱷᱩᱢ ᱟᱨ ᱜᱚᱴᱟ ᱩᱛᱨᱤ ᱪᱷᱳᱴᱟ ᱱᱟᱜᱽᱯᱩᱨ ᱤᱱᱟᱹᱜ ᱦᱚᱲ ᱢᱮᱱᱟᱜ ᱠᱚᱣᱟ, ᱚᱠᱟ ᱪᱟᱵᱟᱭᱮᱱᱟ ᱯᱮ ᱫᱟᱫᱟᱭᱟ, ᱠᱟᱠᱟᱭᱟ, ᱵᱚᱭᱦᱟᱭᱟ? ᱟᱯᱮ ᱨᱮᱱ ᱟᱭᱳ, ᱟᱯᱮ ᱨᱮᱱ ᱵᱤᱴᱤ, ᱟᱯᱮ ᱨᱮᱱ ᱵᱟᱹᱦᱩ ᱚᱱᱠᱟ ᱠᱷᱤᱸᱰ ᱠᱷᱤᱸᱰ ᱠᱚ ᱢᱟᱜ ᱪᱟᱵᱟᱭᱮᱫ ᱠᱚᱣᱟ, ᱟᱱᱟᱪᱟᱨᱮᱫ ᱠᱚᱣᱟ ᱠᱚ᱾ ᱠᱟᱹᱴᱷᱤᱱ ᱫᱚ ᱪᱮᱫ ᱞᱮᱠᱟ ᱦᱚᱲ ᱠᱟᱱ ᱯᱮ? ᱥᱤᱫᱷᱩ ᱠᱟᱹᱱᱦᱩ ᱨᱮᱱ ᱢᱟᱭᱟᱝ ᱠᱟᱱᱟ ᱯᱮᱭᱟ, ᱪᱤᱠᱟᱹᱭ ᱯᱮ ᱦᱤᱲᱤᱧ ᱫᱟ? ᱦᱮᱸ? ᱟᱯᱮ ᱵᱟᱯᱮ ᱧᱮᱞ ᱞᱮᱭᱟ, ᱟᱯᱮ ᱵᱟᱯᱮ ᱦᱤᱢ ᱥᱮ ᱧᱮᱞ ᱞᱮᱭᱟ? ᱪᱮᱫ ᱟᱞᱮ ᱫᱚ ᱫᱤᱠᱩ ᱜᱟᱹᱰᱤ ᱞᱮ ᱠᱟᱱᱟᱞᱮ, ᱡᱟᱦᱟᱸᱭ ᱢᱚᱱᱮ ᱩᱱᱠᱩ ᱠᱚ ᱱᱚᱝᱠᱟ ᱞᱮᱭᱟ? ᱦᱮᱸ? ᱟᱯᱮ ᱴᱷᱮᱱ ᱱᱮᱦᱚᱨ ᱢᱮᱱᱟᱜᱼᱟ ᱵᱚᱭᱦᱟ ᱛᱟᱠᱚ, ᱟᱯᱮ ᱦᱚᱸ ᱥᱤᱫᱷᱩ ᱠᱟᱹᱱᱦᱩ ᱨᱮᱱ ᱢᱟᱭᱟᱝ ᱠᱟᱱᱟ ᱯᱮᱭᱟ, ᱟᱞᱮ ᱦᱚᱸ ᱯᱷᱩᱞᱳ ᱡᱷᱟᱱᱳ ᱨᱮᱱ ᱢᱟᱭᱟᱝ ᱠᱟᱱᱟᱞᱮ᱾ ᱟᱵ ᱫᱚ ᱚᱠᱚᱭ ᱜᱮ ᱵᱟᱵᱚ ᱵᱟᱨᱫᱟᱥᱛᱟ᱾ ᱯᱮᱦᱞᱮ ᱥᱚᱢᱟᱡᱽ, ᱤᱡᱽᱡᱚᱛ, ᱵᱷᱟᱥᱟ, ᱦᱟᱥᱟ, ᱯᱮᱦᱞᱮ ᱚᱱᱟ, ᱚᱱᱟ ᱠᱮ ᱵᱟᱫ ᱨᱟᱡᱽᱱᱤᱛᱤ᱾ ᱱᱚᱣᱟ ᱯᱮᱦᱪᱟᱱ ᱟᱨ ᱟᱵᱚ ᱡᱟᱦᱟᱸᱭ ᱥᱩᱨᱚᱠᱪᱷᱤᱛ ᱫᱟᱲᱮ ᱵᱚᱱᱟ, ᱩᱱᱤ ᱜᱮᱵᱚ ᱥᱟᱯᱳᱨᱴᱮᱭᱟ᱾ ᱩᱱᱤ ᱠᱳᱭ ᱵᱷᱤ ᱯᱟᱨᱴᱱᱟᱨ ᱥᱮ ᱠᱳᱭ ᱢᱚᱛᱞᱚᱵ ᱵᱟᱝ, ᱤᱧ ᱡᱟᱦᱟᱸᱭ ᱥᱚᱝᱨᱚᱠᱷᱚᱱ ᱫᱟᱲᱮᱭᱟᱹᱧ, ᱚᱱᱟᱜᱮ ᱢᱮᱱ ᱠᱟᱛᱮᱧ ᱢᱮᱱᱟ ᱡᱚᱦᱟᱨ᱾